ᱯᱮ᱾ ᱥᱟᱱᱛᱟᱞ ᱦᱚᱯᱚᱱ ᱪᱤᱨᱜᱟᱹᱞᱚᱜ ᱯᱮ᱾ ᱥᱟᱱᱛᱟᱞ ᱦᱚᱯᱚᱱ ᱪᱤᱨᱜᱟᱹᱞᱚᱜ ᱯᱮ᱾ ᱦᱤᱥᱟᱹ ᱥᱩᱭᱟᱹ ᱠᱷᱚᱱ ᱯᱷᱩᱨᱜᱟᱹᱞᱚᱜ ᱯᱮ᱾ ᱦᱤᱥᱟᱹ ᱥᱩᱭᱟᱹ ᱠᱷᱚᱱ ᱯᱷᱩᱨᱜᱟᱹᱞᱚᱜ ᱯᱮ᱾ ᱦᱤᱥᱟᱹ ᱥᱩᱭᱟᱹ ᱠᱷᱚᱱ ᱯᱷᱩᱨᱜᱟᱹᱞᱚᱜ ᱯᱮ᱾ ᱦᱟᱺᱰᱤ ᱯᱟᱹᱣᱨᱟᱹ ᱠᱷᱚᱱ ᱯᱷᱩᱨᱜᱟᱹᱞᱚᱜ ᱯᱮ᱾ ᱦᱟᱺᱰᱤ ᱯᱟᱹᱣᱨᱟᱹ ᱠᱷᱚᱱ ᱯᱷᱩᱨᱜᱟᱹᱞᱚᱜ ᱯᱮ᱾ ᱦᱟᱺᱰᱤ ᱯᱟᱹᱣᱨᱟᱹ ᱠᱷᱚᱱ ᱯᱷᱩᱨᱜᱟᱹᱞᱚᱜ ᱯᱮ᱾ ᱮᱲᱮ ᱠᱩᱢᱵᱽᱲᱩ ᱠᱷᱚᱱ ᱯᱷᱩᱨᱜᱟᱹᱞᱚᱜ ᱯᱮ᱾ ᱮᱲᱮ ᱠᱩᱢᱵᱽᱲᱩ ᱠᱷᱚᱱ ᱯᱷᱩᱨᱜᱟᱹᱞᱚᱜ ᱯᱮ᱾ ᱮᱲᱮ ᱠᱩᱢᱵᱽᱲᱩ ᱠᱷᱚᱱ ᱯᱷᱩᱨᱜᱟᱹᱞᱚᱜ ᱯᱮ᱾ ᱟᱸᱫᱷᱟ ᱯᱟᱹᱛᱭᱟᱹᱣ ᱠᱷᱚᱱ ᱯᱷᱩᱨᱜᱟᱹᱞᱚᱜ ᱯᱮ᱾ ᱟᱸᱫᱷᱟ ᱯᱟᱹᱛᱭᱟᱹᱣ ᱠᱷᱚᱱ ᱯᱷᱩᱨᱜᱟᱹᱞᱚᱜ ᱯᱮ᱾ ᱟᱸᱫᱷᱟ ᱯᱟᱹᱛᱭᱟᱹᱣ ᱠᱷᱚᱱ ᱯᱷᱩᱨᱜᱟᱹᱞᱚᱜ ᱯᱮ᱾ ᱤᱱᱟᱹ ᱠᱟᱛᱮ ᱱᱤᱛᱚᱜ ᱠᱷᱟᱴᱚ ᱢᱟᱪᱷᱟᱛᱮ ᱚᱞ ᱪᱤᱠᱤ ᱵᱟᱵᱚᱛ ᱟᱨ ᱥᱮ ᱱᱚᱣᱟ ᱟᱥᱲᱟ ᱵᱟᱵᱚᱛ ᱛᱮ ᱠᱷᱟᱴᱚ ᱢᱟᱪᱷᱟᱛᱮᱧ ᱞᱟᱹᱭ ᱜᱚᱫ ᱛᱟᱵᱚᱱᱟ᱾ ᱤᱱᱟᱹ ᱠᱟᱛᱮ ᱜᱤᱫᱽᱨᱟᱹ ᱠᱚᱣᱟᱜ ᱟᱠᱷᱲᱟ ᱮᱦᱚᱵᱚᱜᱼᱟ, ᱟᱨᱦᱚᱸ ᱱᱩᱠᱩ ᱯᱮᱲᱟ ᱠᱚᱣᱟᱜ ᱠᱟᱛᱷᱟ ᱵᱚᱱ ᱟᱸᱡᱚᱢᱟ ᱟᱨ ᱱᱟᱱᱟ ᱦᱩᱱᱟᱹᱨ ᱥᱮᱨᱮᱧ ᱫᱩᱨᱟᱹᱝ ᱨᱮᱭᱟᱜ ᱠᱟᱛᱷᱟ ᱵᱚᱱ ᱧᱮᱞᱟ᱾ ᱛᱮᱦᱮᱧ ᱱᱚᱣᱟ ᱪᱟᱭ ᱪᱟᱢᱯᱟ ᱚᱞ ᱤᱛᱩᱱ ᱟᱥᱲᱟ ᱨᱮ ᱟᱵᱚᱣᱟᱜ ᱥᱛᱷᱟᱯᱚᱱᱟ ᱫᱤᱵᱚᱥ ᱥᱮ ᱛᱷᱟᱯᱚᱱ ᱢᱟᱦᱟ ᱵᱚᱱ ᱢᱟᱱᱟᱣᱮᱫ ᱠᱟᱱᱟ᱾ ᱱᱚᱣᱟ ᱪᱟᱭ ᱪᱟᱢᱯᱟ ᱚᱞ ᱤᱛᱩᱱ ᱟᱥᱲᱟ ᱫᱚ 2017 ᱨᱮ ᱢᱤᱫᱴᱮᱱ ᱪᱟᱭ ᱪᱟᱢᱯᱟ ᱧᱩᱛᱩᱢᱟᱱᱟᱜ ᱜᱟᱶᱛᱟ ᱞᱮ ᱛᱮᱭᱟᱨ ᱠᱮᱫᱟ ᱱᱚᱣᱟ ᱟᱰᱮ ᱴᱚᱞᱟ ᱡᱚᱛᱚ ᱠᱚᱛᱮ᱾ ᱯᱟᱹᱦᱤᱞ ᱫᱚ ᱱᱚᱣᱟ ᱫᱚ ᱪᱟᱭ ᱪᱟᱢᱯᱟ ᱠᱞᱟᱵᱽ ᱧᱩᱛᱩᱢ ᱛᱮ ᱢᱤᱫᱴᱮᱡ ᱯᱷᱩᱴᱵᱚᱞ ᱠᱞᱟᱵᱽ ᱜᱮ ᱜᱚᱴᱷᱚᱱ ᱦᱩᱭ ᱞᱮᱱᱟ᱾ ᱤᱱᱟᱹ ᱠᱟᱛᱮ 2017 ᱨᱮᱜᱮ 31 ᱰᱤᱥᱮᱢᱵᱚᱨ ᱨᱮ ᱱᱚᱣᱟ ᱴᱷᱟᱶ ᱨᱮᱜᱮ, ᱩᱱ ᱚᱠᱛᱚ ᱫᱚ ᱱᱚᱰᱮ ᱚᱲᱟᱜ ᱵᱟᱝ ᱛᱟᱦᱮᱸ ᱠᱟᱱᱟ, ᱱᱚᱣᱟ ᱴᱟᱺᱰᱤ ᱨᱮᱜᱮ ᱞᱮ ᱫᱩᱲᱩᱵ ᱮᱱᱟ᱾ ᱟᱞᱮ ᱜᱩᱱᱤ ᱵᱷᱟᱹᱵᱤᱛ ᱠᱮᱫᱟ, ᱢᱤᱫᱴᱮᱱ ᱯᱷᱩᱴᱵᱚᱞ ᱠᱷᱮᱞᱳᱰ ᱢᱚᱛᱚ ᱛᱮ ᱟᱵᱚ ᱥᱟᱱᱛᱟᱲ ᱦᱚᱯᱚᱱ ᱵᱚᱱ ᱞᱟᱦᱟᱜᱼᱟ, ᱚᱱᱟ ᱠᱟᱛᱷᱟ ᱵᱟᱝ ᱠᱟᱱᱟ᱾ ᱟᱵᱚ ᱫᱚ ᱢᱤᱫᱴᱮᱱ ᱮᱡᱩᱠᱮᱥᱚᱱ ᱵᱮᱥ ᱨᱮ ᱥᱮ ᱥᱮᱪᱮᱫ ᱨᱮ ᱠᱟᱹᱢᱤ ᱦᱩᱭᱩᱜᱼᱟ᱾ ᱛᱚ ᱡᱚᱛᱚ ᱱᱚᱣᱟ ᱟᱰᱮ ᱯᱟᱥᱮ ᱨᱮᱱ ᱡᱩᱣᱟᱹᱱ ᱠᱚᱣᱟᱜ ᱠᱩᱨᱩᱢᱩᱴᱩ ᱛᱮᱜᱮ ᱢᱮᱱ ᱠᱮᱫᱟ ᱠᱚ, ᱦᱮᱸ, ᱢᱤᱫᱴᱮᱱ ᱥᱠᱩᱞ ᱵᱚᱱ ᱠᱷᱩᱞᱟᱹᱭᱟ᱾ ᱩᱱ ᱚᱠᱛᱚ ᱨᱮ ᱥᱠᱩᱞ ᱠᱷᱩᱞᱟᱹᱣ ᱨᱮᱭᱟᱜ ᱠᱟᱛᱷᱟ ᱦᱮᱡ ᱮᱱ ᱠᱷᱟᱱ, ᱛᱚ ᱜᱩᱱᱤ ᱵᱷᱟᱹᱵᱤ ᱦᱩᱭᱱᱟ ᱡᱮ ᱚᱠᱟ ᱞᱮᱠᱟᱱ ᱥᱠᱩᱞ ᱵᱚᱱ ᱠᱷᱩᱞᱟᱹᱭᱟ, English medium, Hindi medium, Santali medium. ᱛᱮ ᱱᱚᱣᱟ ᱤᱭᱩᱴᱤᱭᱩᱵᱽ ᱠᱚᱨᱮ ᱧᱮᱞ ᱠᱟᱛᱮ ᱜᱮ ᱱᱟᱥᱮ ᱱᱟᱥᱮ ᱵᱟᱰᱟᱭ ᱛᱟᱦᱮᱸ ᱠᱟᱱᱟ ᱡᱮ ᱚᱞ ᱪᱤᱠᱤ ᱦᱚᱸ ᱢᱤᱫᱴᱮᱱ ᱟᱵᱚᱣᱟᱜ ᱥᱠᱨᱤᱯᱴ ᱠᱟᱱᱟ ᱟᱨ ᱥᱮ ᱱᱚᱣᱟ ᱛᱮᱦᱚᱸ ᱚᱞ ᱯᱟᱲᱦᱟᱣ ᱦᱩᱭᱩᱜ ᱠᱟᱱᱟ᱾ ᱛᱚ ᱩᱱ ᱠᱷᱚᱱ ᱜᱮ ᱛᱩᱢᱟᱹᱞ ᱨᱮᱞᱮ ᱞᱟᱜᱟᱣ ᱮᱱᱟ᱾ ᱤᱧ ᱛᱟᱦᱮᱸ ᱠᱟᱱᱟ ᱟᱨ ᱱᱚᱣᱟ ᱠᱚᱢᱤᱴᱤ ᱨᱮᱱ ᱚᱫᱽᱫᱷᱚᱠᱥ ᱱᱚᱨᱮᱥ ᱦᱟᱸᱥᱫᱟ, ᱩᱯᱟᱫᱽᱫᱷᱚᱠᱥ ᱯᱚᱨᱢᱮᱥᱣᱚᱨ ᱥᱚᱨᱮᱱ ᱟᱨ ᱥᱟᱶᱛᱮᱱ ᱠᱚ ᱡᱚᱛᱚ ᱠᱚ ᱜᱩᱱᱤ ᱵᱷᱟᱹᱵᱤᱛ ᱠᱟᱛᱮ ᱥᱮᱸᱫᱽᱨᱟ ᱥᱮᱸᱫᱽᱨᱟ ᱛᱮ ᱢᱤᱫᱴᱮᱱ ᱥᱤᱠᱟᱨᱤᱯᱟᱲᱟ ᱵᱞᱚᱠ ᱨᱮᱱ ᱢᱤᱫᱴᱮᱱ ᱡᱟᱸᱜᱟ ᱜᱮ ᱛᱟᱦᱮᱸ ᱠᱟᱱ ᱛᱟᱭᱟ, ᱵᱤᱱᱳᱫ ᱥᱚᱨᱮᱱ ᱧᱩᱛᱩᱢᱟᱱᱤ, ᱩᱱᱤ ᱛᱩᱢᱟᱹᱞ ᱧᱟᱢ ᱦᱩᱭᱱᱟ᱾ 4 ᱯᱷᱮᱵᱽᱨᱩᱣᱟᱨᱤ 2018 ᱨᱮ ᱱᱚᱣᱟ ᱪᱟᱭ ᱪᱟᱢᱯᱟ ᱫᱚ ᱥᱠᱩᱞ ᱞᱮᱠᱟᱛᱮ ᱵᱚᱫᱚᱞ ᱮᱱᱟ᱾ ᱟᱫᱚ ᱚᱱᱟ ᱥᱠᱩᱞ ᱨᱮᱭᱟᱜ ᱧᱩᱛᱩᱢ ᱥᱟᱱᱛᱟᱲᱤ ᱛᱮᱞᱮ ᱫᱚᱦᱚ ᱠᱮᱫᱟ ᱪᱟᱭ ᱪᱟᱢᱯᱟ ᱤᱛᱩᱱ ᱟᱥᱲᱟ, ᱦᱮᱰ ᱚᱯᱷᱤᱥ ᱫᱚ ᱵᱤᱱᱳᱫᱟ᱾ 4 ᱯᱷᱮᱵᱽᱨᱩᱣᱟᱨᱤ ᱠᱷᱚᱱ ᱱᱚᱰᱮ, 4 ᱯᱷᱮᱵᱽᱨᱩᱣᱟᱨᱤ ᱫᱚ ᱟᱣᱨᱟᱵᱟᱲᱤ ᱥᱠᱩᱞ ᱨᱮ ᱮᱦᱚᱵ ᱮᱱᱟ᱾ ᱠᱤᱪᱷᱩ ᱫᱤᱱ ᱚᱸᱰᱮ ᱯᱟᱲᱦᱟᱣ ᱵᱟᱲᱟ ᱦᱩᱭᱱᱟ, ᱚᱸᱰᱮ ᱚᱥᱩᱵᱤᱫᱷᱟ ᱦᱩᱭᱱᱟ, ᱛᱚ ᱵᱟᱹᱭ ᱵᱟᱹᱭ ᱛᱮ ᱱᱚᱰᱮ ᱟᱹᱜᱩ ᱦᱩᱭᱱᱟ᱾ ᱛᱚ 2018 ᱨᱮᱫᱚ ᱵᱚᱸᱜᱟ ᱵᱩᱨᱩ ᱠᱟᱛᱮ ᱱᱤᱭᱟᱹ ᱟᱰᱮ ᱯᱟᱥᱮ ᱨᱮᱱ ᱡᱚᱛᱚ ᱡᱩᱣᱟᱹᱱ ᱠᱚᱣᱟᱜ ᱠᱩᱨᱩᱢᱩᱴᱩ ᱛᱮ ᱥᱠᱩᱞ ᱞᱮ ᱥᱛᱷᱟᱯᱚᱱᱟ ᱠᱮᱫᱟ᱾ ᱱᱚᱜᱼᱚᱭ ᱱᱮᱥ ᱵᱚᱱ ᱢᱟᱱᱟᱣᱮᱫ ᱠᱟᱱᱟ, ᱱᱚᱣᱟ ᱫᱚ ᱪੌᱛᱷᱟ ᱠᱟᱱᱟ᱾ ᱟᱨ ᱱᱚᱣᱟ ᱟᱥᱲᱟ ᱱᱤᱭᱟᱹ 4 ᱥᱮᱨᱢᱟ ᱵᱷᱤᱛᱨᱤ ᱨᱮ ᱪᱮᱫ ᱪᱮᱫ ᱠᱚᱭ ᱪᱤᱠᱟ ᱠᱮᱫᱟ, ᱠᱷᱟᱴᱚ ᱢᱟᱪᱷᱟ ᱛᱮᱧ ᱞᱟᱹᱭ ᱥᱚᱫᱚᱨᱟ᱾ ᱱᱚᱣᱟ ᱪᱟᱭ ᱪᱟᱢᱯᱟ ᱚᱞ ᱤᱛᱩᱱ ᱟᱥᱲᱟ ᱨᱮᱭᱟᱜ ᱟᱹᱭᱩᱨ ᱥᱩᱛᱩᱜ ᱛᱮ ᱞᱚᱜᱽᱵᱷᱚᱜᱽ 40 ᱴᱤ ᱠᱷᱚᱱ ᱵᱟᱹᱲᱛᱤ ᱥᱟᱱᱛᱟᱞᱤ ᱢᱤᱰᱤᱭᱟᱢ ᱛᱮ ᱢᱮᱴᱨᱤᱠ ᱯᱟᱥ ᱦᱩᱭᱱᱟ ᱟᱨ 25 ᱴᱤ ᱜᱟᱱ ᱱᱚᱰᱮ ᱠᱷᱚᱱ ᱢᱤᱰᱤᱞ ᱯᱟᱥ ᱦᱩᱭ ᱴᱷᱤᱠ ᱟᱠᱟᱱᱟ᱾ ᱟᱨ ᱱᱚᱰᱮ ᱠᱷᱚᱱᱟᱝ ᱤᱱᱟᱹ 20-25 ᱴᱤ ᱟᱨᱦᱚᱸ ᱯᱨᱟᱭᱢᱟᱨᱤ ᱨᱮᱭᱟᱜ ᱟᱨ ᱞᱚᱜᱽᱵᱷᱚᱜᱽ 20-22 ᱴᱤ ᱥᱟᱨᱴᱤᱯᱷᱤᱠᱮᱴ ᱠᱳᱨᱥ, ᱢᱟᱱᱮ ᱥᱟᱱᱛᱟᱞᱤ ᱢᱤᱰᱤᱭᱟᱢ ᱛᱮ ᱴᱤᱪᱟᱨ ᱵᱮᱱᱟᱜ ᱞᱟᱹᱜᱤᱫ ᱦᱚᱸ ᱪᱟᱞᱟᱣᱮᱱ ᱵᱚᱪᱷᱚᱨ ᱡᱟᱢᱥᱮᱫᱽᱯᱩᱨ ᱡᱟᱦᱮᱨ ᱜᱟᱲ ᱨᱮ 15 ᱫᱤᱱ ᱨᱮᱭᱟᱜ ᱥᱟᱨᱴᱤᱯᱷᱤᱠᱮᱴ ᱠᱳᱨᱥ ᱠᱚ ᱪᱟᱞᱟᱣ ᱞᱮᱱᱟ ᱟᱨ ᱚᱸᱰᱮ ᱠᱷᱚᱱ ᱴᱨᱮᱱᱤᱝ ᱯᱩᱨᱟᱹᱣ ᱠᱟᱛᱮ ᱠᱚ ᱦᱮᱡ ᱮᱱᱟ᱾ ᱪᱟᱞᱟᱣᱮᱱ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱱᱚᱸᱰᱮ ᱠᱷᱚᱱ ᱜᱮ ᱥᱟᱨᱴᱤᱯᱷᱤᱠᱮᱴ ᱦᱟᱹᱴᱤᱧ ᱞᱮᱱᱟ᱾ ᱟᱫᱚ ᱛᱮᱦᱮᱧ ᱦᱟᱹᱵᱤᱡ ᱛᱮ ᱱᱤᱭᱟᱹ ᱠᱷᱟᱴᱚ ᱢᱟᱪᱷᱟ ᱥᱚᱢᱚᱭ ᱨᱮ ᱵᱤᱪ ᱨᱮ ᱞᱚᱠᱰᱟᱣᱩᱱ ᱯᱟᱲᱟᱣ ᱮᱱᱟ, ᱚᱱᱟᱛᱮ ᱡᱳᱨᱥᱳᱨ ᱛᱮ ᱠᱟᱹᱢᱤ ᱵᱟᱝ ᱦᱩᱭ ᱞᱮᱱᱟ᱾ ᱮᱱᱛᱮ ᱨᱮᱦᱚᱸ ᱟᱹᱰᱤᱜᱟᱱ ᱠᱩᱨᱩᱢᱩᱴᱩ ᱠᱟᱛᱮ ᱱᱤᱱᱟᱹᱜ ᱦᱟᱹᱵᱤᱡ ᱛᱟᱲᱟᱢ ᱞᱟᱦᱟ ᱦᱩᱭ ᱠᱟᱱᱟ᱾ ᱟᱨ ᱛᱮᱦᱮᱧ ᱱᱚᱰᱮ ᱡᱟ ᱵᱚᱱ ᱥᱮᱴᱮᱨ ᱟᱠᱟᱱᱟ, ᱡᱚᱛᱚ ᱠᱚᱜᱮ ᱫᱤᱥ ᱦᱩᱫᱤᱥ ᱵᱚᱱ ᱪᱟᱞᱟ ᱡᱮ ᱟᱵᱚᱣᱟᱜ ᱡᱟᱹᱛᱤ ᱯᱟᱹᱨᱥᱤ ᱥᱮ ᱟᱵᱚᱣᱟᱜ ᱞᱟᱦᱟᱱᱛᱤ ᱰᱟᱦᱟᱨ ᱚᱠᱟ ᱞᱮᱠᱟ ᱪᱟᱞᱟᱜ ᱦᱩᱭᱩᱜᱼᱟ, ᱚᱱᱟ ᱵᱟᱵᱚᱛ ᱵᱚᱱ ᱜᱟᱞᱚᱪᱟ᱾ ᱟᱨ ᱮᱢᱟᱱ ᱮᱢᱟᱱ ᱡᱤᱱᱤᱥ ᱥᱮᱞᱮᱫ ᱛᱟᱦᱮᱱᱟ᱾ ᱟᱫᱚ ᱱᱚᱜᱼᱚᱭ ᱱᱤᱝᱠᱟ ᱞᱮᱠᱟ ᱜᱮ ᱱᱚᱣᱟ ᱪᱟᱭ ᱪᱟᱢᱯᱟ ᱨᱮᱭᱟᱜ ᱠᱷᱟᱴᱚ ᱢᱟᱪᱷᱟ ᱱᱟᱜᱟᱢ ᱫᱚ ᱥᱮ ᱤᱛᱤᱦᱟᱥ ᱫᱚ ᱠᱟᱱᱟ᱾ ᱟᱫᱚ ᱱᱤᱛᱚᱜ ᱞᱟᱦᱟᱛᱮ ᱵᱟᱹᱭ ᱵᱟᱹᱭᱛᱮ ᱠᱟᱹᱢᱤᱧ ᱞᱟᱦᱟᱭ ᱛᱟᱵᱚᱱᱟ᱾ ᱜᱤᱫᱽᱨᱟᱹᱧ ᱦᱚᱦᱚᱣᱟᱠᱤᱱ ᱠᱟᱱᱟ, ᱯᱨᱤᱭᱟᱝᱠᱟ ᱟᱨ ᱵᱤᱱᱤᱛᱟ, ᱯᱤᱝᱠᱤ ᱴᱩᱰᱩ, ᱢᱟ ᱫᱮᱞᱟ ᱦᱮᱡ ᱜᱚᱫᱚᱜ ᱵᱮᱱ᱾